ᱟᱹᱰᱤ ᱢᱟᱱᱚᱛᱟᱱ ᱜᱚᱜᱚ ᱟᱨ ᱵᱟᱵᱟ, ᱵᱚᱭᱦᱟ ᱢᱤᱥᱨᱟ ᱠᱚ, ᱢᱟᱨᱟᱝ ᱠᱚ ᱢᱟᱱᱚᱛ ᱡᱚᱦᱟᱨ, ᱦᱩᱰᱤᱧ ᱠᱚ ᱫᱩᱞᱟᱹᱲ ᱡᱚᱦᱟᱨ᱾ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ ᱟᱨ ᱫᱩᱞᱟᱹᱲ ᱯᱮᱨᱮᱡ ᱩᱨᱜᱩᱢ ᱡᱚᱦᱟᱨᱤᱧ ᱮᱢᱟ ᱯᱮ ᱠᱟᱱᱟ ᱡᱚᱛᱚ ᱠᱚᱜᱮ᱾ ᱡᱚᱦᱟᱨ᱾ ᱛᱮᱦᱮᱧ ᱢᱤᱫᱴᱮᱡ ᱵᱷᱤᱰᱤᱭᱳ ᱟᱱᱛᱮᱧ ᱦᱮᱡ ᱮᱱ ᱛᱟᱵᱚᱱᱟ ᱟᱨ ᱚᱱᱟ ᱫᱚ ᱟᱹᱰᱤ ᱞᱟᱹᱠᱛᱤᱭᱟᱱᱟᱜ ᱠᱟᱱᱟ᱾ ᱡᱚᱱᱚᱢ ᱦᱤᱞᱳᱜ ᱚᱠᱟ ᱫᱚ ᱡᱚᱱᱚᱢ ᱠᱮ ᱵᱟᱫ ᱧᱩᱛᱩᱢ ᱵᱚᱱ ᱧᱩᱢ ᱦᱟᱞᱟᱝᱮᱫ ᱠᱟᱱ ᱛᱟᱠᱚᱣᱟ ᱟᱨ ᱩᱱᱨᱮ ᱟᱵᱚ ᱫᱚ ᱢᱮᱛᱟᱜ ᱢᱮ ᱱᱤᱢ ᱫᱟᱜ ᱢᱟᱹᱰᱤ ᱵᱚᱱ ᱵᱮᱣᱦᱟᱨᱮᱫ ᱠᱟᱱᱟ ᱟᱨ ᱱᱤᱢ ᱫᱟᱜ ᱢᱟᱹᱰᱤ ᱧᱩ ᱠᱟᱛᱮ ᱧᱩᱛᱩᱢ ᱵᱚᱱ ᱦᱟᱞᱟᱝᱮᱫ ᱠᱟᱱ ᱛᱟᱠᱚᱣᱟ᱾ ᱟᱨ ᱪᱮᱫᱟᱜ ᱟᱫᱚ ᱱᱤᱢ ᱫᱟᱜ ᱢᱟᱹᱰᱤ ᱨᱮ ᱱᱤᱢ ᱥᱟᱠᱟᱢ ᱵᱚᱱ ᱵᱮᱣᱦᱟᱨ ᱮᱫᱟ? ᱟᱨ ᱚᱱᱠᱟ ᱜᱮ ᱵᱟᱯᱞᱟ ᱵᱤᱦᱟᱹ ᱨᱮ ᱩᱞ ᱥᱟᱠᱟᱢ ᱪᱮᱫᱟᱜ ᱵᱚᱱ ᱵᱮᱣᱦᱟᱨ ᱮᱫᱟ ᱟᱨ ᱥᱟᱨᱡᱚᱢ ᱥᱟᱠᱟᱢ? ᱱᱚᱣᱟ ᱠᱟᱹᱦᱱᱤ ᱥᱮ ᱱᱚᱣᱟ ᱢᱮᱛᱟᱜ ᱢᱮ ᱜᱷᱟᱴᱱᱟ ᱪᱮᱫ ᱞᱮᱠᱟ ᱦᱩᱭ ᱞᱮᱱ ᱛᱟᱦᱮᱸ ᱠᱟᱱᱟ, ᱛᱮᱦᱮᱧ ᱱᱚᱣᱟ ᱵᱷᱤᱰᱤᱭᱳ ᱛᱟᱞᱟᱨᱮ ᱞᱟᱹᱭ ᱞᱟᱹᱜᱤᱫ ᱵᱚᱱ ᱯᱚᱨᱚᱛᱷᱚᱱ ᱟᱠᱟᱫᱟ᱾ ᱟᱫᱚ ᱧᱮᱞ ᱥᱟᱸᱜᱮ ᱟᱸᱡᱚᱢ ᱥᱟᱸᱜᱮᱭᱟᱵᱚᱱ᱾ ᱟᱫᱚ ᱟᱵᱚ ᱡᱟᱱᱟᱢ ᱨᱮ ᱢᱮᱛᱟᱜ ᱢᱮ ᱠᱩᱲᱤ ᱜᱤᱫᱽᱨᱟᱹ ᱟᱨ ᱠᱚᱲᱟ ᱜᱤᱫᱽᱨᱟᱹ, ᱭᱟᱱᱤ ᱠᱤ ᱫᱷᱟᱹᱭ ᱵᱩᱰᱷᱤ, ᱫᱟᱹᱨᱜᱤᱱ ᱵᱩᱰᱷᱤ ᱥᱮ ᱰᱚᱢ ᱵᱩᱰᱷᱤ, ᱡᱮᱥᱮ ᱴᱚᱴᱷᱟ ᱨᱮ ᱡᱟᱦᱟᱸ ᱞᱮᱠᱟ ᱟᱵᱚ ᱵᱚᱱ ᱧᱩᱛᱩᱢᱮᱫ ᱠᱚᱣᱟ, ᱨᱚᱲᱮᱫ ᱠᱟᱱᱟ, ᱡᱮᱥᱮ ᱚᱱᱠᱟ ᱞᱮᱠᱟ ᱛᱮᱜᱮ ᱡᱮᱥᱮ ᱵᱚᱱ ᱵᱩᱡᱷᱟᱹᱣ᱾ ᱟᱫᱚ ᱢᱮᱱ ᱨᱮᱭᱟᱜ ᱫᱚ ᱱᱚᱣᱟ ᱠᱟᱱᱟ, ᱛᱚ ᱛᱤᱱᱨᱮ ᱠᱩᱲᱤ ᱜᱤᱫᱽᱨᱟᱹᱭ ᱡᱟᱱᱟᱢᱚᱜ ᱠᱟᱱᱟ, ᱩᱱᱨᱮ ᱵᱩᱠᱟᱹ ᱫᱚ ᱡᱷᱤᱱᱩᱠ ᱛᱮᱠᱚ ᱜᱮᱫ ᱮᱫ ᱠᱚ ᱛᱟᱦᱮᱸ ᱠᱟᱱᱟ᱾ ᱟᱨ ᱛᱤᱱᱨᱮ ᱠᱚᱲᱟ ᱜᱤᱫᱽᱨᱟᱹᱭ ᱡᱟᱱᱟᱢᱚᱜᱼᱟ, ᱟᱨ ᱠᱚᱲᱟ ᱜᱤᱫᱽᱨᱟᱹ ᱡᱟᱱᱟᱢᱚᱜ ᱨᱮᱫᱚ ᱟᱹᱯᱟᱹᱲᱤ ᱛᱮ᱾ ᱱᱤᱛ ᱠᱟᱛᱮ ᱱᱚᱣᱟ ᱦᱚᱸ ᱵᱚᱫᱚᱞ ᱟᱠᱟᱱᱟ᱾ ᱟᱨ ᱜᱤᱫᱽᱨᱟᱹ ᱡᱟᱱᱟᱢᱚᱜ ᱠᱚᱨᱮ ᱦᱚᱸ ᱛᱷᱚᱲᱟ ᱯᱷᱟᱨᱟᱠ ᱢᱮᱱᱟᱜᱼᱟ᱾ ᱥᱮᱨᱣᱟ ᱥᱟᱶᱛᱟ ᱨᱮ ᱞᱟᱦᱟ ᱧᱚᱜ ᱨᱮ ᱜᱟᱲ ᱨᱮᱱ ᱠᱚ, ᱜᱟᱲ ᱢᱩᱨᱢᱩ, ᱜᱟᱲ ᱦᱮᱢᱵᱨᱚᱢ, ᱜᱟᱲ ᱥᱚᱨᱮᱱ, ᱡᱚ ᱵᱷᱤ ᱦᱳ, ᱜᱟᱲ ᱨᱮ ᱡᱟᱦᱟᱸᱭ ᱠᱚ ᱦᱤᱡᱩᱜᱼᱟ, ᱱᱩᱠᱩ ᱨᱮᱱ ᱜᱤᱫᱽᱨᱟᱹ ᱠᱚᱫᱚ ᱚᱛ ᱨᱮᱠᱚ ᱡᱚᱱᱚᱢ ᱦᱚᱪᱚ ᱠᱚᱣᱟ᱾ ᱱᱩᱠᱩ ᱫᱚ ᱢᱮᱛᱟᱜ ᱢᱮ ᱯᱟᱨᱠᱚᱢ ᱨᱮ, ᱪᱟᱹᱣᱠᱤ ᱨᱮ, ᱮᱢᱟᱱ ᱨᱮ ᱵᱟᱝ ᱡᱚᱱᱚᱢ ᱵᱟᱝ ᱜᱟᱱᱚᱜᱼᱟ, ᱚᱱᱠᱟ ᱱᱤᱭᱚᱢ ᱫᱷᱚᱨᱚᱢ ᱛᱟᱦᱮᱸ ᱠᱟᱱᱟ᱾ ᱵᱷᱟᱞᱮ ᱱᱤᱛ ᱦᱚᱸ ᱱᱚᱣᱟ ᱦᱚᱸ ᱥᱤᱥᱴᱮᱢ ᱵᱚᱫᱚᱞ ᱟᱠᱟᱱᱟ᱾ ᱮᱱᱛᱮ ᱱᱤᱛᱚᱜ ᱫᱚ ᱱᱚᱣᱟ ᱟᱫᱷᱩᱱᱤᱠ ᱨᱮᱭᱟᱜ ᱛᱚᱨ ᱛᱟᱹᱨᱤᱠᱟ ᱞᱮᱠᱟᱛᱮ ᱡᱚᱛᱚ ᱜᱮ ᱦᱚᱥᱯᱤᱴᱟᱞ ᱨᱮ ᱡᱚᱱᱚᱢ ᱦᱟᱛᱟᱣ ᱦᱩᱭᱩᱜ ᱠᱟᱱᱟ᱾ ᱥᱮ ᱥᱮᱫᱟᱭ ᱡᱩᱜᱽ ᱨᱮ ᱵᱚᱱ ᱵᱟᱰᱟᱭ ᱜᱮ ᱞᱮᱠᱟ ᱡᱮ ᱪᱮᱫᱟᱜ ᱟᱭᱳ ᱦᱚᱲ ᱫᱚ ᱟᱛᱱᱟᱜ ᱰᱟᱹᱨ ᱥᱮ ᱟᱛᱱᱟᱜ ᱫᱟᱨᱮ, ᱟᱛᱱᱟᱜ ᱥᱟᱦᱟᱱ ᱵᱟᱠᱚ ᱢᱟᱜᱟ ᱥᱮ ᱵᱟᱠᱚ ᱦᱮᱸᱥᱮᱭᱟ᱾ ᱵᱚᱞᱮ ᱱᱚᱣᱟ ᱦᱚᱸ ᱠᱟᱛᱷᱟ ᱠᱟᱱᱟ ᱡᱮ ᱟᱛᱱᱟᱜ ᱨᱮ ᱪᱤᱠᱟᱛᱮᱵᱚᱱ ᱡᱟᱹᱛᱤ ᱯᱟᱹᱨᱤᱥᱮᱱᱟ ᱟᱛᱱᱟᱜ ᱞᱮᱠᱟᱛᱮ, ᱚᱱᱟ ᱦᱚᱸ ᱢᱤᱫᱴᱮᱱ ᱠᱟᱛᱷᱟ ᱨᱮᱠᱚ ᱞᱟᱹᱭ ᱠᱟᱣᱫᱟ ᱡᱮ ᱱᱚᱣᱟ ᱦᱚᱸ ᱱᱚᱣᱟ ᱵᱷᱤᱰᱤᱭᱳ ᱨᱮ ᱞᱟᱹᱭ ᱠᱟᱜ ᱠᱷᱟᱡ ᱵᱩᱜᱤ ᱜᱮᱭᱟ᱾ ᱟᱫᱚ ᱟᱛᱱᱟᱜ ᱫᱚ ᱱᱚᱣᱟ ᱤᱭᱟᱹᱛᱮ ᱵᱟᱠᱚ, ᱢᱮᱛᱟᱜ ᱢᱮᱠᱚ ᱢᱟᱜᱟ ᱥᱮ ᱵᱟᱵᱚᱱ ᱢᱟᱜᱟ, ᱵᱟᱝ ᱢᱟᱜ ᱨᱮᱭᱟᱜ ᱛᱟᱦᱮᱸ ᱠᱟᱱᱟ, ᱱᱤᱛᱚᱜ ᱫᱚ ᱢᱟᱜ ᱩᱡᱟᱹᱲ ᱪᱟᱞᱟᱜ ᱠᱟᱱᱟ᱾ ᱡᱟᱭᱦᱳᱠ, ᱱᱚᱣᱟ ᱫᱚ ᱵᱟᱰᱟᱭ ᱛᱮ ᱥᱮ ᱵᱟᱝ ᱵᱟᱰᱟᱭ ᱛᱮ ᱚᱦᱚᱢ ᱢᱮᱱ ᱠᱚᱣᱟ᱾ ᱢᱮᱱᱠᱷᱟᱱ ᱟᱛᱱᱟᱜ ᱥᱟᱠᱟᱢ ᱨᱮ ᱜᱤᱫᱽᱨᱟᱹ ᱠᱚ ᱰᱟᱹᱵᱽᱨᱟᱹᱭᱮᱭᱟ, ᱭᱟᱱᱤ ᱠᱤ ᱱᱤᱢ ᱫᱟᱜ ᱢᱟᱹᱰᱤ ᱞᱟᱦᱟᱨᱮ ᱟᱛᱱᱟᱜ ᱥᱟᱠᱟᱢ ᱨᱮ ᱟᱴᱮᱫᱟᱭ ᱥᱮ ᱩᱱᱤ ᱫᱟᱹᱨᱜᱤᱱ ᱵᱩᱰᱷᱤ ᱫᱚ ᱚᱱᱟᱨᱮ ᱫᱚᱦᱚᱭᱮᱭᱟ ᱟᱨᱮ ᱰᱟᱹᱵᱽᱨᱟᱹᱭᱮᱫᱮ ᱠᱟᱱᱟ᱾ ᱠᱟᱨᱚᱱ ᱫᱚ ᱱᱚᱣᱟ ᱤᱭᱟᱹᱛᱮ ᱡᱮ ᱵᱟᱝᱢᱟ ᱠᱟᱛᱷᱟᱭ ᱥᱮᱫᱟᱭ ᱡᱩᱜᱽ ᱨᱮ ᱠᱤᱥᱠᱩ ᱨᱟᱡᱟ ᱨᱮᱱ ᱠᱟᱹᱲᱢᱤ ᱠᱩᱲᱤᱭ ᱛᱟᱦᱮᱸ ᱠᱟᱱᱟ ᱟᱨ ᱩᱱᱤ ᱫᱚᱭ ᱟᱥᱟᱯᱟᱹᱛᱤ ᱦᱟᱢᱟᱞ ᱦᱚᱲᱢᱚᱭ ᱛᱟᱦᱮᱸ ᱠᱟᱱᱟ᱾ ᱚᱠᱚᱭ ᱦᱚᱛᱮ ᱛᱮᱪᱚ ᱵᱟᱵᱟ ᱠᱚᱫᱚ ᱵᱟᱠᱚ ᱴᱟᱨᱦᱟᱣᱟ᱾ ᱟᱫᱚ ᱢᱮᱛᱟᱜ ᱢᱮ ᱦᱮᱞᱛᱟ ᱯᱮᱴᱮᱡ ᱠᱚ ᱪᱟᱞᱟᱜ ᱠᱟᱱ ᱛᱟᱦᱮᱸ ᱠᱟᱱᱟ, ᱭᱟᱱᱤ ᱠᱤ ᱢᱟᱫ ᱨᱮᱭᱟᱜ ᱦᱮᱞᱛᱟ ᱯᱮᱴᱮᱡ ᱟᱛᱳ ᱨᱮᱱ ᱠᱩᱲᱤ ᱠᱚ, ᱵᱟᱹᱦᱩ ᱠᱩᱲᱤ ᱠᱚ᱾ ᱟᱫᱚ ᱱᱩᱭ ᱦᱚᱸ ᱩᱱᱠᱩ ᱥᱟᱶᱛᱮ ᱪᱟᱞᱟᱜ ᱞᱟᱹᱜᱤᱫᱚᱜ ᱠᱟᱱ ᱛᱟᱦᱮᱸ ᱠᱟᱱᱟ ᱚᱱᱮ ᱪᱟᱢᱯᱟ ᱫᱤᱥᱚᱢ ᱨᱮ᱾ ᱟᱫᱚ ᱱᱩᱠᱩ ᱫᱚᱠᱚ ᱢᱮᱛᱟᱭ ᱠᱟᱱᱟ, "ᱤᱭᱟᱹ ᱱᱟ, ᱟᱞᱚᱢ ᱪᱟᱞᱟᱜᱼᱟ, ᱱᱚᱜᱼᱚᱭ ᱦᱟᱢᱟᱞ ᱦᱚᱲᱢᱚ ᱟᱥᱟᱯᱟᱹᱛᱤ ᱦᱚᱲ ᱠᱟᱱᱟᱢ, ᱟᱨ ᱦᱚᱨ ᱨᱮ ᱡᱟᱦᱟᱱᱟᱜ ᱜᱷᱚᱴᱱᱟ ᱜᱷᱟᱴᱟᱣ ᱞᱮᱱᱠᱷᱟᱱ ᱚᱠᱟ ᱥᱮᱫ ᱵᱟᱲᱟ ᱢᱮᱭᱟ ᱞᱮ ᱪᱮ?" ᱟᱫᱚ ᱵᱟᱭ ᱢᱟᱱᱛᱟᱣ ᱞᱮᱱᱟ, ᱮᱱᱦᱚᱸᱭ ᱪᱟᱞᱟᱣ ᱮᱱᱟ᱾ ᱥᱟᱹᱨᱤ ᱠᱟᱛᱷᱟ, ᱟᱫᱚ ᱦᱮᱞᱛᱟ ᱠᱚ ᱯᱮᱴᱮᱡ ᱵᱟᱲᱟ ᱠᱚ ᱥᱟᱹᱨᱫᱤᱭᱮᱱᱟ᱾ ᱟᱨ ᱚᱱᱟ ᱚᱠᱛᱚ ᱨᱮᱜᱮ ᱧᱮᱞ ᱢᱮᱥᱮ, ᱱᱟᱣᱟ ᱯᱮᱲᱟ ᱦᱤᱡᱩᱜ ᱨᱮᱭᱟᱜ ᱢᱮᱛᱟᱜ ᱢᱮ ᱵᱮᱫᱚᱱ ᱢᱟ ᱥᱩᱨ ᱮᱱ᱾ ᱛᱟᱦᱮᱸ ᱞᱮᱠᱷᱟᱡ ᱪᱮᱫ ᱜᱷᱚᱴᱱᱟ ᱜᱷᱟᱴᱟᱣᱱᱟ? ᱛᱚᱵᱮ ᱩᱱᱤ ᱜᱤᱫᱽᱨᱟᱹᱭ ᱡᱟᱱᱟᱢ ᱠᱮᱫᱮᱭᱟ ᱟᱨ ᱟᱛᱱᱟᱜ ᱥᱟᱠᱟᱢ ᱛᱮ ᱯᱚᱴᱚᱢ ᱦᱚᱴᱚ ᱠᱟᱫᱮᱭᱟ᱾ ᱟᱫᱚ ᱦᱤᱡᱩᱜ ᱠᱟᱱᱟ ᱠᱚ, ᱟᱫᱚ ᱠᱚ ᱢᱮᱛᱟᱭ ᱠᱟᱱᱟ, "ᱪᱮᱫᱟᱜ ᱚᱱᱟ ᱜᱤᱫᱽᱨᱟᱹ ᱫᱚ ᱵᱟᱢ ᱤᱫᱤ ᱛᱚᱨᱟᱭᱮᱫᱮ ᱠᱟᱱᱟ?" ᱟᱫᱚᱧ ᱢᱮᱛᱟ ᱠᱚ ᱠᱟᱱᱟ, "ᱪᱮᱫ ᱮᱢ ᱤᱫᱤ ᱛᱚᱨᱟᱭᱮᱭᱟ? ᱡᱟᱱᱮ ᱵᱩᱥᱩᱵ ᱮᱢ ᱠᱚᱴᱟ ᱞᱮᱠᱷᱟᱡ ᱜᱤᱫᱽᱨᱟᱹ, ᱰᱟᱦᱟᱨ ᱫᱷᱩᱲᱤᱢ ᱠᱚᱞᱥᱟ ᱞᱮᱠᱷᱟᱡ ᱦᱮᱨᱮᱞ᱾ ᱵᱟᱵᱟ ᱦᱚᱲ, ᱪᱮᱫ ᱨᱮᱭᱟᱜ ᱪᱤᱱᱛᱟᱹ ᱟᱨ ᱯᱷᱤᱠᱤᱨ?" ᱛᱚ ᱚᱱᱠᱟ ᱞᱮᱠᱟᱛᱮ ᱦᱮᱡ ᱮᱱᱟ᱾ ᱟᱫᱚ ᱥᱚᱨᱮᱱ ᱥᱤᱯᱟᱹᱦᱤ ᱟᱨ ᱥᱤᱢᱟᱹ ᱰᱟᱹᱰᱤ ᱠᱚ ᱦᱚᱨᱦᱚ ᱡᱟᱸᱜᱮ᱾ ᱟᱫᱚ ᱱᱩᱠᱩ ᱧᱤᱫᱟᱹ ᱠᱚ ᱦᱚᱨᱦᱚᱭᱮᱫᱟ᱾ ᱟᱫᱚ ᱩᱱᱤ ᱜᱤᱫᱽᱨᱟᱹᱭ ᱨᱟᱜ ᱮᱫ ᱠᱟᱱ ᱠᱷᱟᱡ ᱠᱚ ᱵᱚᱛᱚᱨ ᱮᱱᱟ᱾ ᱟᱫᱚ ᱠᱤᱥᱠᱩ ᱨᱟᱡᱽ ᱠᱚ ᱞᱟᱹᱭ ᱟᱫᱮᱭᱟ ᱡᱮ ᱱᱚᱣᱟ ᱱᱟᱠᱷᱟ ᱴᱷᱟᱹᱭ ᱨᱮᱫᱚ ᱚᱠᱚᱭ ᱪᱚᱝ ᱮ ᱵᱷᱤᱲᱠᱟᱹᱣ ᱦᱚᱪᱚᱭᱮᱫ ᱞᱮᱭᱟ, ᱫᱮᱞᱟ ᱵᱚᱱ ᱧᱮᱞ ᱟᱹᱜᱩᱭᱟ᱾ ᱫᱚᱥᱟᱨ ᱦᱤᱞᱳᱜ ᱠᱚ ᱪᱟᱞᱟᱣᱮᱱ ᱠᱚ ᱧᱮᱞ ᱠᱮᱫᱮ ᱢᱟ ᱡᱮ ᱢᱤᱫᱴᱮᱱ ᱠᱚᱲᱟ ᱜᱤᱫᱽᱨᱟᱹᱭ ᱜᱤᱛᱤᱡ ᱟᱠᱟᱫᱮ ᱠᱚ ᱟᱛᱱᱟᱜ ᱥᱟᱠᱟᱢ ᱨᱮ ᱩᱭᱩ ᱯᱚᱴᱚᱢ ᱠᱟᱛᱮ᱾ ᱟᱫᱚ ᱚᱱᱮ ᱩᱱᱤ ᱜᱤᱫᱽᱨᱟᱹ ᱠᱚ ᱟᱹᱜᱩ ᱠᱮᱫᱮᱭᱟ ᱟᱨ ᱠᱚ ᱰᱟᱹᱵᱽᱨᱟᱹ ᱠᱮᱫᱮᱭᱟ ᱥᱮ ᱠᱚ ᱥᱟᱯᱷᱟ ᱠᱮᱫᱮᱭᱟ ᱟᱨ ᱧᱩᱛᱩᱢ ᱫᱚ ᱢᱟᱫᱷᱚ ᱥᱤᱝ ᱠᱚ ᱫᱚᱦᱚ ᱠᱟᱜ ᱛᱟᱭᱟ᱾ ᱱᱚᱣᱟ ᱠᱟᱛᱷᱟ ᱦᱚᱸ ᱞᱟᱦᱟ ᱥᱮᱫ ᱟᱵᱚ ᱵᱚᱱ ᱡᱚᱛᱚ ᱦᱚᱲ ᱵᱚᱱ ᱵᱟᱰᱟᱭᱟ, ᱚᱱᱛᱮ ᱫᱚ ᱵᱟᱹᱧ ᱠᱤᱥᱟᱹ ᱠᱟᱱᱟ, ᱮᱸᱰᱮ ᱠᱷᱚᱡ ᱱᱮᱛᱮᱧ ᱦᱤᱡᱩᱜ ᱠᱟᱱᱟ᱾ ᱛᱚᱵᱮ ᱚᱱᱟ ᱞᱮᱠᱟ ᱛᱮᱜᱮ ᱟᱛᱱᱟᱜ ᱥᱟᱠᱟᱢ ᱡᱟᱱᱟᱢᱚᱜ ᱨᱮ ᱵᱮᱣᱦᱟᱨ ᱮᱦᱚᱵ ᱟᱠᱟᱱᱟ᱾ ᱛᱚᱵᱮ ᱱᱤᱛᱚᱜ ᱟᱨᱦᱚᱸ ᱱᱟᱛᱮᱱᱟᱜ ᱱᱤᱢ ᱥᱟᱠᱟᱢ ᱪᱮᱫᱟᱜ ᱵᱚᱱ ᱵᱮᱣᱦᱟᱨ ᱮᱫᱟ? ᱮᱱᱟᱱ ᱨᱤᱧ ᱞᱟᱹᱭ ᱞᱮᱫᱟ ᱡᱮ ᱡᱷᱤᱱᱩᱠ ᱛᱮᱠᱚ ᱜᱮᱫ ᱠᱚᱣᱟ ᱠᱩᱲᱤ ᱜᱤᱫᱽᱨᱟᱹ ᱟᱨ ᱠᱚᱲᱟ ᱜᱤᱫᱽᱨᱟᱹ ᱫᱚ ᱟᱹᱯᱟᱹᱲᱤ ᱛᱮ᱾ ᱟᱫᱚ ᱠᱩᱲᱤ ᱜᱤᱫᱽᱨᱟᱹᱣᱟᱜ ᱱᱤᱢ ᱫᱟᱜ ᱢᱟᱹᱰᱤ ᱨᱮᱫᱚ ᱢᱤᱫ ᱴᱩᱠᱩᱡ ᱠᱚ ᱮᱢᱚᱜᱼᱟ ᱟᱨ ᱠᱚᱲᱟ ᱜᱤᱫᱽᱨᱟᱹᱣᱟᱜ ᱱᱤᱢ ᱫᱟᱜ ᱢᱟᱹᱰᱤ ᱫᱚ ᱵᱟᱨ ᱴᱩᱠᱩᱡ ᱠᱚ ᱮᱢᱚᱜᱼᱟ᱾ ᱟᱫᱚ ᱢᱮᱛᱟᱜ ᱢᱮ, ᱠᱩᱲᱤ ᱜᱤᱫᱽᱨᱟᱹ ᱨᱮᱭᱟᱜ ᱵᱮᱨᱦᱚᱱ ᱦᱚᱸ ᱫᱟᱹᱭ ᱵᱩᱰᱷᱤ ᱫᱚ 3 ᱴᱟᱠᱟᱭ ᱧᱟᱢᱟ ᱟᱨ ᱠᱚᱲᱟ ᱜᱤᱫᱽᱨᱟᱹᱣᱟᱜ ᱠᱷᱟᱡ ᱫᱚ 5 ᱴᱟᱠᱟᱭ ᱧᱟᱢᱟ, ᱢᱟᱱᱮ ᱛᱷᱚᱲᱟ ᱜᱟᱱ ᱵᱟᱲᱦᱟᱣ ᱧᱚᱜ ᱠᱟᱛᱮ᱾ ᱟᱨ ᱚᱱᱠᱟᱜᱮ ᱯᱟᱲᱦᱟᱱ ᱦᱚᱸ, ᱟᱨ ᱢᱮᱛᱟᱜ ᱢᱮ ᱚᱱᱠᱟᱜᱮ ᱯᱟᱞᱟᱴ ᱠᱚ ᱱᱚᱣᱟ ᱞᱮᱠᱟ ᱥᱮ ᱥᱚᱝ ᱛᱮᱭᱟᱜ ᱠᱩᱲᱟᱹᱭ᱾ ᱱᱤᱛᱚᱜ ᱛᱷᱚᱲᱟ ᱱᱚᱣᱟ ᱠᱚᱦᱚᱸ ᱵᱚᱫᱚᱞ ᱧᱚᱜ ᱠᱟᱱᱟ᱾ ᱛᱚᱵᱮ ᱱᱚᱣᱟ ᱠᱚ ᱥᱟᱱᱟᱢ ᱠᱟᱛᱷᱟ ᱫᱚ ᱚᱠᱟᱴᱟᱜ ᱜᱷᱚᱴᱱᱟ ᱜᱷᱟᱴᱟᱣ ᱞᱮᱱᱟ, ᱚᱱᱟ ᱞᱮᱠᱟᱛᱮ ᱞᱟᱹᱭ ᱞᱮᱠᱷᱟᱡ ᱟᱹᱰᱤ ᱱᱟᱯᱟᱭ ᱜᱮᱭᱟ᱾ ᱫᱮᱞᱟᱧ ᱞᱟᱹᱭ ᱟᱵᱚᱱ ᱠᱟᱱᱟ᱾ ᱛᱚᱵᱮ ᱥᱮᱫᱟᱭ ᱡᱩᱜᱽ ᱨᱮ ᱠᱟᱛᱷᱟᱭ ᱢᱮᱛᱟᱢ ᱦᱤᱦᱤᱲᱤ ᱯᱤᱯᱤᱲᱤ ᱨᱮ ᱟᱵᱚ ᱢᱮᱛᱟᱜ ᱢᱮ ᱠᱟᱹᱞᱤᱭᱟᱹ ᱥᱚᱱᱟ ᱢᱟᱱᱣᱟ ᱠᱚᱫᱚ, ᱠᱷᱮᱨᱣᱟᱞ ᱡᱟᱹᱛᱤ ᱠᱚᱫᱚ ᱟᱹᱰᱤ ᱟᱸᱴ ᱵᱚᱱ ᱥᱟᱸᱜᱮ ᱵᱟᱹᱰ ᱵᱤᱨᱛ ᱮᱱᱟ᱾ ᱟᱨ ᱱᱚᱣᱟ ᱥᱟᱸᱜᱮ ᱤᱭᱟᱹᱛᱮ ᱟᱹᱰᱤ ᱟᱸᱴ ᱵᱚᱱ ᱩᱢᱛᱟᱹᱣ ᱮᱱᱟ, ᱟᱹᱰᱤ ᱟᱸᱴ ᱵᱚᱱ ᱠᱤᱥᱟᱹᱬ ᱮᱱᱟ᱾ ᱟᱨ ᱟᱹᱰᱤ ᱟᱸᱴ ᱵᱚᱱ ᱥᱟᱸᱜᱮᱭᱮᱱ ᱤᱭᱟᱹᱛᱮ ᱟᱹᱰᱤ ᱟᱸᱴ ᱵᱚᱱ ᱩᱢᱛᱟᱹᱣ ᱮᱱᱛᱮ ᱡᱚᱢ ᱩᱢᱟᱹᱥ ᱟᱨ ᱩᱢᱛᱟᱹᱣ ᱤᱭᱟᱹᱛᱮ ᱟᱹᱰᱤ ᱟᱸᱴ ᱵᱚᱱ ᱯᱟᱯ ᱠᱮᱫᱟ, ᱠᱟᱹᱭ ᱜᱷᱟᱹᱴ ᱠᱮᱫᱟ ᱵᱚᱱ᱾ ᱢᱮᱛᱟᱜ ᱢᱮ ᱦᱚᱯᱚᱱ ᱮᱨᱟ ᱢᱤᱥᱮᱨᱟ ᱚᱠᱚᱭ ᱦᱚᱸ ᱵᱟᱵᱚᱱ ᱧᱮᱞ ᱩᱨᱩᱢ ᱞᱮᱫ ᱠᱚᱣᱟ, ᱜᱟᱹᱭ ᱰᱟᱝᱨᱟ ᱪᱟᱵᱟᱭᱮᱱᱟ ᱵᱚᱱ, ᱠᱟᱬᱟ ᱪᱟᱵᱟᱭᱮᱱᱟ ᱵᱚᱱ ᱠᱟᱛᱷᱟᱭ᱾ ᱟᱫᱚ ᱚᱱᱮ ᱩᱱ ᱵᱤᱫᱟᱹᱞ ᱨᱮ ᱢᱟᱨᱟᱝ ᱴᱷᱟᱹᱠᱩᱨ ᱫᱚ ᱥᱮᱨᱢᱟ ᱠᱷᱚᱱ ᱢᱮᱛᱟᱜ ᱢᱮ ᱧᱮᱞ ᱠᱮᱫ ᱵᱚᱱ ᱠᱷᱟᱡ ᱟᱹᱰᱤ ᱦᱤᱨᱠᱷᱟᱹ ᱯᱟᱨᱠᱷᱟ ᱵᱚᱱ ᱠᱟᱹᱢᱤᱭᱮᱫᱟ, ᱟᱹᱰᱤ ᱟᱸᱴᱮ ᱩᱥᱩᱜ ᱟᱥᱠᱮᱛ ᱮᱱᱟ᱾ ᱟᱨ ᱚᱱᱟ ᱤᱭᱟᱹᱛᱮ ᱢᱮᱛᱟᱜ ᱢᱮ ᱦᱟᱴᱟᱜ ᱛᱮ ᱟᱨᱮᱡ ᱠᱮᱫ ᱞᱮᱠᱟ ᱥᱮᱸᱜᱮᱞ ᱫᱟᱜ ᱮ ᱫᱟᱜ ᱟᱫ ᱵᱚᱱᱟ ᱡᱷᱟᱨ ᱡᱷᱟᱨ᱾ ᱟᱨ ᱩᱱ ᱚᱠᱛᱮ ᱨᱮ ᱟᱵᱚᱨᱮᱱ ᱦᱟᱯᱲᱟᱢ ᱠᱚ ᱯᱤᱞᱪᱩ ᱵᱩᱲᱦᱤ ᱚᱱᱥᱚᱡᱽ ᱵᱚᱱᱥᱚᱡᱽ ᱡᱩᱞᱩᱠ ᱯᱷᱩᱞᱩᱠ ᱚᱠᱚᱭ ᱠᱚ ᱛᱟᱦᱮᱸ ᱠᱟᱱ, ᱩᱱᱠᱩ ᱫᱚ ᱚᱸᱰᱮ ᱠᱚ ᱞᱚ ᱛᱚᱨᱚᱡ ᱮᱱᱟ, ᱢᱮᱛᱟᱜ ᱢᱮ ᱢᱟᱨᱟᱝ ᱴᱟᱺᱰᱤ ᱨᱮ᱾ ᱩᱱ ᱚᱠᱛᱮ ᱨᱮ ᱢᱤᱫᱴᱮᱱ ᱜᱤᱫᱽᱨᱟᱹ ᱫᱚ ᱡᱚᱱᱚᱢ ᱮᱱᱟ, ᱢᱮᱱᱠᱷᱟᱱ ᱮᱸᱜᱟᱛ ᱟᱯᱟᱛ ᱠᱚ ᱞᱚᱭᱮᱱᱟ, ᱞᱚ ᱜᱚᱡ ᱮᱱᱟ ᱠᱚ, ᱢᱮᱱᱠᱷᱟᱱ ᱩᱱᱤ ᱜᱤᱫᱽᱨᱟᱹ ᱫᱚ ᱵᱤᱨᱱᱤ ᱨᱮᱜᱮ ᱛᱟᱦᱮᱸ ᱠᱟᱛᱮᱫ ᱮ ᱡᱮᱣᱮᱫ ᱜᱮ ᱛᱟᱦᱮᱸᱭᱮᱱᱟ᱾ ᱵᱷᱟᱹᱜᱽ ᱫᱚ ᱚᱱᱟ ᱦᱚᱨ ᱛᱮ ᱪᱟᱞᱟᱜ ᱠᱟᱱ ᱢᱤᱫᱴᱮᱱ ᱫᱮᱵᱽᱢᱩᱱᱤ ᱦᱟᱹᱛᱤ ᱛᱮ ᱚᱱᱮ ᱩᱱᱤ ᱜᱤᱫᱽᱨᱟᱹ ᱟᱹᱣ ᱯᱟᱯᱟᱣ ᱵᱟᱲᱟᱭ ᱠᱟᱱᱮ ᱧᱟᱢ ᱠᱮᱫᱮᱭᱟ ᱟᱨ ᱦᱚᱵᱚᱨ ᱨᱟᱠᱟᱵ ᱠᱮᱫᱮ ᱠᱷᱟᱡ ᱚᱸᱰᱮ ᱠᱷᱚᱱ ᱚᱰᱚᱝ ᱠᱮᱫᱮᱭᱟᱭ ᱟᱨ ᱟᱭᱟᱜ ᱜᱷᱟᱨᱚᱸᱡᱽ ᱛᱮ ᱤᱫᱤ ᱠᱮᱫᱮᱭᱟ ᱟᱨᱮ ᱦᱟᱨᱟ ᱛᱟᱞ ᱠᱮᱫᱮᱭᱟ᱾ ᱟᱫᱚ ᱱᱩᱭ ᱜᱤᱫᱽᱨᱟᱹ ᱡᱟᱣᱜᱮ ᱠᱩᱞᱤᱭᱟ ᱡᱮ ᱤᱧ ᱜᱚᱜᱚ ᱵᱟᱵᱟ ᱚᱠᱟᱨᱮ ᱢᱮᱱᱟᱜ ᱠᱤᱱ ᱛᱤᱧᱟ ᱟᱨ ᱚᱠᱟᱨᱮ ᱢᱮᱱᱟᱜ ᱠᱚ ᱛᱟᱞᱮᱭᱟ ᱟᱞᱮᱨᱮᱱ ᱚᱱᱥᱚᱡᱽ ᱵᱚᱱᱥᱚᱡᱽ ᱠᱚ᱾ ᱟᱫᱚᱭ ᱢᱮᱛᱟᱭᱟ, ᱟᱪᱪᱷᱟ, ᱦᱟᱨᱟ ᱛᱟᱞ ᱢᱮᱧ ᱞᱟᱹᱭ ᱟᱢᱟ᱾ ᱟᱫᱚ ᱢᱤᱫ ᱫᱤᱱ ᱫᱤᱥᱚᱢ ᱫᱟᱬᱟᱱ ᱠᱤᱱ ᱚᱰᱚᱠ ᱮᱱᱟ, ᱛᱤ ᱨᱮᱫᱚᱭ ᱦᱟᱨᱟ ᱛᱟᱞ ᱠᱟᱱ ᱛᱟᱦᱮᱱᱟ᱾ ᱟᱨ ᱩᱱᱤ ᱜᱤᱫᱽᱨᱟᱹ ᱫᱚᱭ ᱧᱩᱛᱩᱢ ᱠᱮᱫᱮᱭᱟ ᱵᱷᱟᱜᱟᱨᱚᱛ᱾ ᱟᱫᱚ ᱱᱩᱭ ᱜᱤᱫᱽᱨᱟᱹ ᱜᱮ ᱛᱤᱨᱮᱭ ᱤᱫᱤ ᱠᱮᱫᱮᱭᱟ, ᱟᱹᱰᱤ ᱵᱷᱚᱨᱟᱱ ᱜᱤᱫᱽᱨᱟᱹ, ᱟᱹᱰᱤ ᱞᱤᱠᱷᱟᱹᱣᱟᱱ ᱜᱤᱫᱽᱨᱟᱹ, ᱟᱹᱰᱤ ᱠᱚᱨᱚᱢ ᱠᱟᱯᱟᱞ ᱜᱤᱫᱽᱨᱟᱹᱭ ᱦᱩᱭᱮᱱᱟ᱾ ᱟᱫᱚ ᱠᱤᱱ ᱪᱟᱞᱟᱜ ᱠᱟᱱᱟ, ᱪᱟᱞᱟᱜ ᱠᱟᱱᱟ ᱠᱤᱱ ᱚᱠᱟᱨᱮ ᱟᱡᱨᱮᱱ ᱜᱚ ᱵᱟᱵᱟ ᱠᱚ ᱞᱚ ᱛᱚᱨᱚᱡ ᱞᱮᱱ ᱥᱮ ᱠᱚ ᱰᱟᱦᱟᱣ ᱞᱮᱱ ᱢᱟᱹᱨᱠᱷᱩ ᱢᱟᱨᱟᱣ ᱟᱠᱟᱫ ᱚᱱᱟ ᱴᱷᱟᱹᱭ ᱠᱤᱱ ᱪᱟᱞᱟᱜ ᱠᱟᱱᱟ᱾ ᱛᱚᱵᱮ ᱪᱟᱞᱟᱜ ᱦᱚᱨ ᱨᱮ ᱱᱤᱢ ᱫᱟᱨᱮ ᱠᱤᱱ ᱧᱟᱢ ᱠᱮᱫᱟ᱾ ᱟᱫᱚ ᱱᱤᱢ ᱫᱟᱨᱮ ᱠᱤᱱ ᱧᱟᱢ ᱠᱮᱫᱟ, ᱟᱹᱰᱤ ᱞᱚᱠᱚᱭ ᱞᱚᱠᱚᱭ, ᱟᱹᱰᱤ ᱱᱟᱯᱟᱭ, ᱢᱚᱡᱽ ᱜᱮ᱾ ᱟᱨ ᱩᱱ ᱡᱚᱠᱷᱟᱡ ᱥᱟᱹᱨᱫᱤ ᱰᱤᱜ ᱰᱤᱜ ᱟᱹᱰᱤ ᱥᱤᱛᱩᱝ ᱠᱟᱱᱟ, ᱟᱹᱰᱤ ᱡᱟᱨᱟᱠᱷᱟᱨ ᱥᱤᱛᱩᱝ ᱠᱟᱱᱟ᱾ ᱟᱨ ᱩᱱ ᱚᱠᱛᱮ ᱨᱮ ᱯᱷᱟᱜᱟ ᱨᱟᱹᱛ ᱫᱚ ᱱᱚᱣᱟ ᱱᱟᱠᱷᱟᱭ ᱩᱢᱩᱞ ᱟᱠᱟᱱᱟ, ᱛᱤᱸᱜᱩ ᱟᱠᱟᱱᱟ᱾ ᱟᱨ ᱢᱮᱛᱟᱜ ᱢᱮ ᱩᱢᱩᱞ ᱫᱚ ᱦᱟᱱᱟ ᱱᱟᱠᱷᱟ ᱨᱮ ᱢᱮᱱᱟᱜᱼᱟ, ᱱᱚᱣᱟ ᱱᱟᱠᱷᱟ ᱩᱱᱤ ᱫᱚᱭ ᱛᱤᱸᱜᱩ ᱟᱠᱟᱱᱟ᱾ ᱢᱟᱥᱮ ᱧᱮᱞ ᱢᱮ, ᱚᱱᱟ ᱱᱤᱢ ᱰᱟᱹᱨ ᱢᱟ ᱥᱮ ᱱᱤᱢ ᱩᱢᱩᱞ ᱢᱟ ᱱᱟᱣᱟ ᱱᱟᱠᱷᱟ ᱩᱪᱟᱹᱲ ᱮᱱ᱾ ᱟᱫᱚ ᱚᱱᱮ ᱩᱱᱨᱮ ᱱᱚᱣᱟ ᱧᱮᱞ ᱠᱮᱫ ᱛᱮ ᱯᱷᱟᱜᱟ ᱨᱟᱹᱛ ᱫᱚ ᱚᱱᱟ ᱱᱤᱢ ᱫᱟᱨᱮ ᱦᱚᱨ ᱟᱥᱤᱨᱵᱟᱫᱽ ᱮᱫᱟ᱾ ᱟᱨᱮ ᱢᱮᱛᱟᱣᱟᱫᱟ, "ᱟᱢ ᱫᱚ ᱤᱧᱮᱢ ᱨᱟᱭ ᱨᱩᱠᱷᱤᱭᱟᱹᱣ ᱠᱟᱹᱫᱤᱧ ᱤᱭᱟᱹᱛᱮ ᱟᱢ ᱫᱚ ᱛᱤᱦᱤᱧ ᱠᱷᱚᱱᱟᱜ ᱫᱚ ᱡᱚᱱᱚᱢ ᱨᱮ ᱥᱮᱨᱣᱟ ᱥᱟᱶᱛᱟ ᱨᱮ ᱟᱢᱟᱜ ᱥᱟᱠᱟᱢ ᱢᱮᱥᱟᱞ ᱠᱟᱛᱮᱫ ᱜᱮ ᱧᱩᱛᱩᱢ ᱠᱚ ᱧᱩᱢ ᱦᱟᱞᱟᱝᱟ᱾" ᱟᱨ ᱚᱱᱟ ᱞᱮᱠᱟ ᱛᱮᱜᱮ ᱱᱤᱢ ᱫᱟᱜ ᱢᱟᱹᱰᱤ ᱨᱮ ᱱᱤᱢ ᱥᱟᱠᱟᱢ ᱵᱮᱣᱦᱟᱨᱚᱜ ᱮᱦᱚᱵ ᱮᱱᱟ ᱟᱨᱮ ᱵᱷᱚᱨ ᱮᱫᱟ᱾ ᱟᱨ ᱚᱱᱟ ᱛᱮᱠᱚ ᱥᱮᱨᱮᱧ ᱠᱚ ᱥᱮᱨᱮᱧᱟ, ᱵᱚᱞᱮ ᱚᱠᱚᱭ ᱨᱚᱦᱚᱭ ᱞᱮᱫᱟ, ᱢᱮᱛᱟᱜ ᱢᱮ ᱱᱤᱢ ᱫᱚ ᱚᱠᱚᱭ ᱨᱚᱦᱚᱭ ᱞᱮᱫᱟ, ᱱᱤᱢ, ᱱᱤᱢ, ᱱᱤᱢ ᱫᱟᱨᱮ ᱫᱚ ᱵᱟᱵᱟᱭ ᱨᱚᱦᱚᱭ ᱞᱮᱫᱟ, ᱯᱷᱟᱞᱱᱟ ᱫᱚ ᱵᱟᱵᱟᱭ ᱨᱚᱦᱚᱭ ᱞᱮᱫᱟ, ᱱᱤᱢ, ᱱᱤᱢ, ᱱᱤᱢ ᱫᱟᱨᱮ ᱫᱚ᱾ ᱟᱫᱚ ᱱᱚᱣᱟ ᱞᱮᱠᱟᱛᱮ ᱵᱚᱱ ᱧᱮᱞ ᱞᱮᱠᱷᱟᱡ ᱫᱚ ᱡᱮ ᱱᱤᱢ ᱥᱟᱠᱟᱢ ᱱᱤᱢ ᱫᱟᱜ ᱢᱟᱹᱰᱤ ᱨᱮ ᱵᱮᱣᱦᱟᱨᱚᱜ ᱮᱦᱚᱵ ᱟᱠᱟᱱᱟ᱾ ᱟᱨᱦᱚᱸ ᱞᱟᱦᱟ ᱥᱮᱫ ᱠᱤᱱ ᱪᱟᱞᱟᱣ ᱤᱫᱤᱭᱮᱱᱟ᱾ ᱟᱨ ᱪᱟᱞᱟᱣᱮᱱ ᱠᱷᱟᱡ ᱠᱤᱱ ᱧᱮᱞ ᱠᱮᱫᱟ ᱵᱚᱞᱮ ᱟᱨᱦᱚᱸ ᱚᱱᱠᱟ ᱜᱮ ᱢᱤᱫᱴᱮᱡ ᱥᱟᱨᱡᱚᱢ ᱫᱟᱨᱮ᱾ ᱟᱨ ᱚᱸᱰᱮ ᱦᱚᱸ ᱟᱹᱰᱤ ᱥᱤᱛᱩᱝ ᱠᱟᱱ ᱤᱭᱟᱹᱛᱮ ᱱᱩᱭ ᱯᱷᱟᱜᱟ ᱨᱟᱹᱛ ᱫᱚ ᱱᱟᱣᱟ ᱱᱟᱠᱷᱟ ᱨᱮ ᱛᱤᱸᱜᱩ ᱟᱠᱟᱱ ᱛᱟᱦᱮᱸ ᱠᱟᱱᱟ᱾ ᱟᱨ ᱛᱤᱸᱜᱩ ᱠᱟᱱ ᱛᱩᱨᱟᱹᱛ ᱜᱮ ᱥᱟᱨᱡᱚᱢ ᱫᱟᱨᱮ ᱨᱮᱭᱟᱜ ᱢᱮᱛᱟᱜ ᱢᱮ ᱩᱢᱩᱞ ᱫᱚ ᱱᱟᱣᱟ ᱱᱟᱠᱷᱟ ᱦᱮᱡ ᱜᱚᱫ ᱮᱱᱟ, ᱚᱠᱚᱭ ᱫᱚ ᱯᱷᱟᱜᱟ ᱨᱟᱹᱛᱮ ᱩᱢᱩᱞ ᱠᱮᱫᱮᱭᱟ᱾ ᱛᱚ ᱚᱱᱟ ᱤᱭᱟᱹᱛᱮ ᱩᱱᱤ ᱦᱚᱸᱭ ᱵᱷᱚᱨ ᱟᱨᱮ ᱥᱟᱹᱦᱟᱹᱭ ᱟᱫᱮᱭᱟ᱾ ᱟᱨᱮ ᱢᱮᱛᱟᱫᱮᱭᱟ, "ᱛᱤᱦᱤᱧ ᱟᱢᱟᱜ ᱡᱚᱲᱟ ᱥᱟᱨᱡᱚᱢ ᱥᱟᱠᱟᱢ ᱵᱟᱯᱞᱟ ᱵᱤᱦᱟᱹ ᱨᱮ, ᱵᱤᱦᱟᱹ ᱫᱟᱱ ᱨᱮ ᱟᱢᱜᱮ ᱵᱟᱹᱦᱩ ᱠᱩᱲᱤ ᱠᱚᱢ ᱵᱚᱸᱫᱤᱱ ᱠᱚᱣᱟ ᱟᱨ ᱟᱢ ᱫᱚᱢ ᱢᱮᱛᱟᱜ ᱢᱮᱢ ᱡᱚᱲᱟᱣ ᱠᱚᱣᱟ᱾" ᱟᱫᱚ ᱚᱱᱟ ᱤᱭᱟᱹ ᱛᱮᱜᱮ ᱛᱤᱦᱤᱧ ᱦᱚᱸ ᱥᱟᱨᱡᱚᱢ ᱥᱟᱠᱟᱢ ᱨᱮ ᱡᱚᱲᱟ ᱥᱟᱨᱡᱚᱢ ᱥᱟᱠᱟᱢ ᱵᱮᱣᱦᱟᱨᱚᱜᱼᱟ᱾ ᱟᱨ ᱚᱱᱟ ᱨᱮᱭᱟᱜ ᱥᱤᱞ ᱚᱠᱟᱴᱟᱜ ᱫᱚ ᱢᱤᱞᱟᱹᱣ ᱜᱮ ᱛᱟᱦᱮᱱᱟ, ᱫᱤᱞ ᱨᱮᱭᱟᱜ ᱢᱤᱫᱴᱮᱱ ᱱᱚᱢᱩᱱᱟ ᱠᱟᱱᱟ, ᱢᱮᱛᱟᱜ ᱢᱮ ᱱᱚᱣᱟ ᱚᱱᱛᱚᱨ ᱨᱮᱭᱟᱜ᱾ ᱡᱮᱭᱥᱮ ᱠᱤ ᱵᱟᱠᱚ ᱢᱮᱱᱟ ᱡᱮ ᱚᱠᱟ ᱱᱚᱣᱟ ᱢᱩᱫᱟᱹᱢ ᱠᱟᱹᱴᱩᱵ ᱢᱮᱱᱟᱜᱼᱟ, ᱱᱚᱣᱟ ᱨᱮᱭᱟᱜ ᱥᱤᱨ ᱫᱚ ᱫᱤᱞ ᱨᱮ ᱪᱟᱞᱟᱜ ᱠᱟᱱᱟ, ᱚᱱᱟ ᱡᱚᱲᱟᱣ ᱢᱮᱱᱟᱜᱼᱟ, ᱚᱱᱟᱛᱮ ᱱᱚᱣᱟ ᱨᱮᱭᱟᱜ ᱦᱟᱹᱥᱩ ᱟᱹᱰᱤ ᱠᱷᱟᱛᱟᱨᱱᱟᱠ ᱜᱮᱭᱟ᱾ ᱟᱨ ᱚᱱᱟ ᱞᱮᱠᱟ ᱛᱮᱜᱮ ᱥᱟᱨᱡᱚᱢ ᱨᱮᱭᱟᱜ ᱦᱚᱸ ᱚᱱᱠᱟ ᱜᱮ ᱱᱟᱹᱲ ᱢᱮᱱᱟᱜᱼᱟ᱾ ᱟᱨ ᱚᱱᱟ ᱞᱮᱠᱟᱛᱮᱢ ᱧᱮᱞ ᱞᱮᱠᱷᱟᱡ ᱡᱚᱛᱚ ᱠᱟᱹᱴᱩᱵ ᱨᱮᱭᱟᱜ ᱡᱚᱲᱟᱣ ᱢᱤᱫ ᱜᱮᱭᱟ, ᱢᱮᱱᱠᱷᱟᱱ ᱡᱚᱛᱚᱢ ᱟᱯᱟᱱ ᱟᱹᱯᱤᱱ ᱫᱟᱲᱮᱭᱟᱜᱼᱟ, ᱱᱚᱝᱠᱟᱢ ᱟᱯᱟᱱ ᱟᱹᱯᱤᱱ ᱫᱟᱲᱮᱭᱟᱜᱼᱟ᱾ ᱱᱚᱝᱠᱟᱢ ᱟᱯᱟᱱ ᱟᱹᱯᱤᱱ ᱫᱟᱲᱮᱭᱟᱜᱼᱟ, ᱢᱮᱱᱠᱷᱟᱱ ᱱᱚᱣᱟ ᱢᱩᱫᱟᱹᱢ ᱠᱟᱹᱴᱩᱵ ᱩᱥᱟᱹᱨᱟ ᱵᱟᱢ ᱯᱷᱟᱨᱟᱠ ᱫᱟᱲᱮᱭᱟᱜᱼᱟ᱾ ᱛᱚᱵᱮ ᱚᱱᱟ ᱞᱮᱠᱟᱛᱮ ᱧᱮᱞ ᱞᱮᱠᱷᱟᱡ ᱟᱵᱚᱣᱟᱜ ᱨᱚᱲ ᱟᱲᱟᱝ ᱚᱠᱟᱴᱟᱜ ᱦᱤᱡᱩᱜ ᱠᱟᱱᱟ, ᱚᱱᱟ ᱫᱤᱞ ᱠᱷᱚᱱ ᱦᱤᱡᱩᱜ ᱠᱟᱱᱟ, ᱚᱱᱛᱚᱨ ᱠᱷᱚᱱ ᱦᱤᱡᱩᱜ ᱠᱟᱱᱟ᱾ ᱟᱨ ᱱᱚᱣᱟ ᱥᱤᱨ ᱨᱮᱭᱟᱜ ᱦᱚᱸ ᱚᱸᱰᱮ ᱜᱮ ᱪᱟᱞᱟᱣ ᱠᱟᱱᱟ᱾ ᱥᱟᱨᱡᱚᱢ ᱥᱟᱠᱟᱢ ᱨᱮᱭᱟᱜ ᱥᱤᱨ ᱦᱚᱸ ᱚᱱᱟ ᱞᱮᱠᱟ, ᱠᱟᱨᱚᱱ ᱛᱮ ᱡᱚᱲᱟ ᱥᱟᱨᱡᱚᱢ ᱥᱟᱠᱟᱢ ᱨᱮ ᱚᱱᱟ ᱡᱚᱲᱟ ᱱᱟᱹᱲ ᱠᱚ ᱧᱮᱞᱟ ᱥᱮ ᱥᱤᱨ ᱠᱚ ᱧᱮᱞ ᱠᱟᱛᱮ ᱚᱱᱟᱜᱮ ᱥᱤᱸᱫᱩᱨ ᱨᱮᱨᱮᱫ ᱟᱜ ᱡᱚᱲᱟ ᱥᱟᱨᱡᱚᱢ ᱠᱚ ᱵᱮᱣᱦᱟᱨᱟ᱾ ᱛᱚᱵᱮ ᱚᱱᱟ ᱞᱮᱠᱟᱛᱮ ᱧᱮᱞᱟ ᱡᱮ ᱪᱟᱞᱟᱣ ᱱᱟᱹᱠᱤᱱ ᱟᱨᱦᱚᱸ ᱚᱱᱠᱟ ᱜᱮ, ᱛᱚᱵᱮ ᱫᱚ ᱩᱞ ᱫᱟᱨᱮ ᱴᱷᱮᱡ, ᱟᱨ ᱚᱸᱰᱮ ᱫᱚ ᱨᱮᱸᱜᱮᱡ ᱦᱚᱸ ᱨᱮᱸᱜᱮᱡ ᱠᱟᱫ ᱠᱤᱱ ᱛᱟᱦᱮᱸ ᱠᱟᱱᱟ, ᱟᱨ ᱩᱞ ᱫᱚ ᱡᱚᱭ ᱮᱢ ᱮᱱᱟ, ᱟᱫᱚ ᱟᱨᱦᱚᱸ ᱩᱢᱩᱞ ᱦᱚᱸᱭ ᱮᱢ᱾ ᱛᱚ ᱚᱱᱟ ᱤᱭᱟᱹᱛᱮ ᱩᱞ ᱫᱟᱨᱮ ᱦᱚᱸ ᱚᱱᱟ ᱵᱷᱚᱨ ᱜᱮ ᱵᱷᱚᱨ ᱟᱫᱮᱭᱟ᱾ ᱟᱫᱚᱭ ᱢᱮᱛᱟᱭ ᱠᱟᱱᱟ, ᱟᱢ ᱫᱚ ᱢᱚᱬᱮ ᱜᱚᱴᱮᱡ ᱟᱢᱟᱜ ᱥᱟᱠᱟᱢ ᱟᱨ ᱵᱤᱦᱟᱹ ᱫᱟᱱ ᱨᱮ ᱟᱢ ᱜᱮᱢ ᱟᱹᱭᱩᱨ ᱠᱚᱣᱟ, ᱟᱢ ᱟᱹᱭᱩᱨ ᱟᱹᱱᱤᱡ ᱜᱮ ᱢᱮᱛᱟᱜ ᱢᱮ ᱥᱟᱨᱡᱚᱢ ᱥᱟᱠᱟᱢ ᱨᱮᱭᱟᱜ ᱥᱤᱸᱫᱩᱨ ᱫᱚ ᱵᱤᱦᱟᱹ ᱫᱟᱱ ᱨᱮ ᱩᱱᱤ ᱫᱚᱭ ᱞᱟᱦᱟᱜᱼᱟ᱾ ᱢᱮᱱᱠᱷᱟᱱ ᱟᱢ ᱫᱚ ᱞᱚᱴᱟ ᱫᱟᱜ ᱨᱮ ᱢᱤᱫ ᱞᱚᱴᱟ ᱫᱟᱜ ᱟᱨ ᱢᱚᱬᱮ ᱜᱚᱴᱮᱡ ᱩᱞ ᱥᱟᱠᱟᱢ, ᱟᱢᱟᱜ ᱥᱟᱠᱟᱢ ᱫᱚ ᱪᱷᱤᱴᱠᱟᱹᱣ ᱢᱟᱲᱟᱝ ᱟᱠᱚ, ᱟᱢ ᱜᱮᱢ ᱢᱮᱛᱟᱜ ᱢᱮᱢ ᱞᱟᱦᱟᱜᱼᱟ᱾ ᱚᱱᱟ ᱵᱷᱚᱨᱮ ᱮᱢᱟ ᱫᱮᱭᱟ᱾ ᱟᱫᱚ ᱮᱠᱪᱩᱭᱮᱞᱤ ᱨᱮ ᱱᱮᱛᱟᱨ ᱟᱵᱚ ᱵᱚᱱ ᱧᱮᱞᱮᱫ ᱠᱟᱱ ᱞᱮᱠᱟ, ᱵᱚᱞᱮ ᱥᱟᱥᱟᱝ ᱠᱩᱴᱨᱟᱹ, ᱟᱫᱣᱟ ᱪᱟᱣᱞᱮ ᱟᱨ ᱢᱮᱛᱟᱜ ᱢᱮ ᱫᱷᱩᱵᱤ ᱜᱷᱟᱥ ᱟᱨ ᱵᱮᱣᱦᱟᱨᱚᱜ ᱠᱟᱱᱟ᱾ ᱟᱫᱚ ᱞᱟᱦᱟᱨᱮ ᱤᱧᱟᱹᱜ ᱵᱷᱤᱰᱤᱭᱳ ᱨᱮ ᱞᱟᱹᱭ ᱠᱟᱜ ᱞᱮ ᱛᱟᱵᱚᱱ ᱞᱮᱠᱟ, ᱡᱮ ᱫᱷᱩᱵᱤ ᱜᱷᱟᱥ ᱫᱚ ᱵᱷᱩᱪᱩᱝ ᱨᱟᱡᱟᱣᱟᱜ ᱜᱩᱪᱩ ᱠᱟᱱᱟ ᱟᱨ ᱩᱱᱤᱭᱟᱜ ᱠᱩᱲᱟᱹᱭ ᱞᱟᱹᱜᱤᱫ ᱜᱮ ᱚᱱᱟ ᱵᱮᱣᱦᱟᱨᱚᱜ ᱠᱟᱱᱟ᱾ ᱟᱨ ᱥᱟᱥᱟᱝ ᱠᱩᱴᱨᱟᱹ ᱫᱚ ᱢᱮᱛᱟᱜ ᱢᱮ ᱠᱳᱢᱯᱟᱱᱤᱭᱟᱜ ᱠᱟᱱᱟ, ᱚᱠᱟ ᱫᱚ ᱠᱟᱹᱴᱩᱵ ᱮ ᱜᱮᱨ ᱠᱩᱴᱨᱟᱹ ᱞᱮᱫ ᱛᱟᱭ ᱤᱭᱟᱹᱛᱮ ᱚᱱᱟ ᱥᱟᱥᱟᱝ ᱠᱩᱴᱨᱟᱹ ᱱᱤᱛ ᱦᱚᱸ ᱵᱮᱣᱦᱟᱨᱚᱜ ᱠᱟᱱᱟ᱾ ᱟᱨ ᱱᱚᱣᱟ ᱞᱮᱠᱟᱛᱮ ᱱᱚᱣᱟ ᱡᱚᱛᱚ ᱠᱩᱞᱟᱹᱣ ᱢᱤᱞᱟᱹᱣ ᱠᱟᱛᱮ ᱵᱚᱱ ᱧᱮᱞᱮᱫ ᱠᱟᱱ ᱠᱷᱟᱡ, ᱵᱚᱞᱮ ᱱᱚᱣᱟ ᱥᱟᱨ ᱥᱟᱹᱜᱩᱱ ᱞᱟᱹᱜᱤᱫ ᱠᱚ ᱱᱚᱣᱟ ᱠᱚ ᱢᱚᱬᱮ ᱜᱚᱴᱮᱡ ᱩᱞ ᱥᱟᱠᱟᱢ, ᱭᱟᱱᱤ ᱠᱤ ᱩᱞ ᱥᱟᱠᱟᱢ, ᱥᱟᱨᱡᱚᱢ ᱥᱟᱠᱟᱢ, ᱟᱫᱣᱟ ᱪᱟᱣᱞᱮ, ᱥᱟᱥᱟᱝ ᱠᱩᱴᱨᱟᱹ ᱟᱨ ᱫᱷᱩᱵᱤ ᱜᱷᱟᱥ ᱢᱤᱞᱟᱹᱣ ᱠᱟᱛᱮ ᱚᱛ ᱨᱮᱦᱚᱸ ᱠᱚ ᱛᱚᱯᱟᱭᱟ᱾ ᱟᱫᱚ ᱚᱛ ᱨᱮᱠᱚ ᱛᱚᱯᱟᱭᱟ ᱟᱨ ᱛᱤ ᱨᱮᱦᱚᱸ ᱠᱚ ᱛᱚᱞ ᱟᱹᱠᱤᱱ ᱠᱟᱱᱟ ᱵᱟᱹᱦᱩ ᱡᱟᱶᱟᱭ ᱠᱤᱱ᱾ ᱟᱨ ᱚᱱᱟ ᱫᱚ ᱛᱤᱱ ᱨᱮ, ᱢᱮᱛᱟᱜ ᱢᱮ ᱠᱚ ᱨᱩᱣᱟᱹᱲ ᱠᱟᱱᱟ ᱵᱟᱯᱞᱟ ᱵᱟᱲᱟ ᱠᱟᱛᱮ, ᱟᱨ ᱚᱱᱟ ᱠᱚ ᱨᱟᱲᱟᱭᱮᱫᱟ ᱟᱨ ᱚᱸᱰᱮ ᱥᱟᱨ ᱥᱟᱹᱜᱩᱱ ᱠᱚ ᱧᱮᱞᱟ᱾ ᱱᱩᱠᱤᱱ ᱫᱚ ᱠᱤᱱ ᱡᱚᱢ ᱞᱚᱞᱚᱜᱼᱟ, ᱠᱤᱥᱟᱹᱬᱚᱜᱼᱟ ᱠᱤᱱ ᱥᱮ ᱵᱟᱝ, ᱟᱨ ᱱᱩᱠᱤᱱ ᱫᱚᱠᱤᱱ ᱨᱮᱸᱜᱮᱡᱚᱜᱼᱟ ᱥᱮ ᱠᱤᱱ ᱠᱤᱥᱟᱹᱬᱚᱜᱼᱟ, ᱱᱚᱣᱟ ᱠᱚ ᱧᱮᱞᱟ᱾ ᱥᱟᱶ ᱥᱚᱸᱜᱮ ᱛᱮ ᱛᱤᱱᱟᱹᱜ ᱫᱤᱱ ᱠᱚᱛᱮ ᱠᱤᱱ ᱦᱮᱣ ᱦᱚᱵᱚᱨ ᱡᱚᱝᱟ᱾ ᱟᱫᱚ ᱚᱱᱟ ᱟᱫᱣᱟ ᱪᱟᱣᱞᱮ ᱫᱚ ᱚᱱᱟ ᱥᱟᱥᱟᱝ ᱥᱚᱸᱜᱮ ᱢᱮᱥᱟᱞ ᱠᱟᱱ ᱤᱭᱟᱹᱛᱮ ᱯᱚᱴᱠᱚᱡ ᱟᱠᱟᱱᱟ ᱥᱟᱥᱟᱝ ᱥᱮ ᱵᱟᱝ, ᱡᱩᱫᱤ ᱵᱚᱞᱮ ᱩᱱᱠᱤᱱ ᱫᱚᱠᱤᱱ ᱦᱮᱣ ᱦᱚᱵᱚᱨ ᱡᱚᱝᱟ ᱥᱮ ᱵᱟᱝ᱾ ᱡᱩᱫᱤ ᱟᱫᱣᱟ ᱪᱟᱣᱞᱮ ᱯᱚᱴᱠᱚᱡ ᱧᱚᱜ ᱧᱮᱞᱚᱜ ᱠᱟᱱᱟ, ᱛᱟᱦᱚᱞᱮ ᱠᱚ ᱢᱮᱱᱟ ᱱᱩᱠᱤᱱ ᱫᱚᱠᱤᱱ ᱠᱤᱥᱟᱹᱬᱚᱜ ᱜᱮᱭᱟ, ᱫᱷᱚᱱ ᱫᱩᱨᱤᱵᱽ ᱜᱮᱭᱟ ᱠᱤᱱ᱾ ᱚᱲᱟᱜ ᱫᱩᱣᱟᱹᱨ ᱜᱮᱭᱟ ᱠᱤᱱ᱾ ᱟᱨ ᱡᱩᱫᱤ ᱚᱱᱟ ᱥᱟᱥᱟᱝ ᱦᱚᱸ ᱯᱚᱴᱠᱚᱡ ᱟᱠᱟᱱ ᱧᱮᱞᱚᱜᱼᱟ, ᱯᱚᱴᱠᱚᱡ ᱫᱷᱟᱨᱟ ᱧᱚᱜ, ᱛᱚᱵᱮ ᱠᱷᱟᱡ ᱠᱚ ᱦᱚᱲ ᱠᱚᱠᱚ ᱢᱮᱱᱟ ᱡᱮ ᱱᱩᱠᱤᱱ ᱫᱚᱠᱤᱱ ᱥᱚᱢᱚᱭ ᱛᱟᱦᱮᱸ ᱨᱮᱠᱤᱱ ᱦᱮᱣ ᱦᱚᱵᱚᱨ ᱡᱚᱝᱟ᱾ ᱡᱩᱫᱤ ᱚᱱᱟ ᱚᱠᱟ ᱜᱮ ᱵᱟᱹᱱᱩᱜᱼᱟ, ᱛᱚᱵᱮ ᱠᱚ ᱢᱮᱱᱟ ᱱᱩᱠᱤᱱ ᱫᱚᱠᱤᱱ ᱟᱹᱴᱠᱩᱲᱟ ᱜᱮᱭᱟ, ᱵᱷᱚᱨ ᱦᱚᱸ ᱵᱟᱹᱱᱩᱜ ᱛᱟᱹᱠᱤᱱᱟ, ᱱᱚᱣᱟ ᱦᱚᱸ ᱵᱟᱹᱱᱩᱜᱼᱟ᱾ ᱱᱚᱰᱮ ᱜᱮ ᱥᱟᱨ ᱥᱟᱹᱜᱩᱱ ᱠᱚ ᱧᱮᱞᱟ᱾ ᱚᱱᱟ ᱢᱟᱰᱣᱟ ᱠᱷᱩᱱᱴᱤ ᱨᱮᱭᱟᱜ ᱯᱷᱮᱰ ᱨᱮᱠᱚ ᱠᱚ ᱛᱚᱯᱟᱭ, ᱚᱱᱟ ᱦᱚᱸᱠᱚ ᱧᱮᱞᱟ᱾ ᱟᱨ ᱛᱤ ᱨᱮ ᱚᱠᱟ ᱠᱚ ᱛᱚᱞ ᱠᱟᱣᱟᱫ ᱠᱤᱱ, ᱚᱠᱟ ᱦᱤᱞᱳᱜ ᱥᱩᱱᱩᱢ ᱥᱟᱥᱟᱝ ᱠᱚ ᱚᱡᱚᱜ ᱠᱮᱫ, ᱤᱱ ᱦᱤᱞᱳᱜ ᱚᱱᱟ ᱦᱚᱸᱠᱚ ᱧᱮᱞᱟ᱾ ᱛᱚ ᱱᱚᱣᱟ ᱡᱚᱛᱚ ᱧᱮᱞ ᱠᱟᱛᱮ ᱠᱚ ᱚᱱᱢᱟᱱᱟ ᱡᱮ ᱪᱮᱫ ᱞᱮᱠᱟ ᱵᱷᱚᱨ, ᱪᱮᱫ ᱞᱮᱠᱟ ᱥᱟᱨ ᱥᱟᱹᱜᱩᱱ ᱱᱩᱠᱤᱱᱟᱜ ᱢᱮᱱᱟᱜᱼᱟ ᱢᱮᱱᱛᱮ᱾ ᱱᱚᱣᱟ ᱥᱟᱨ ᱥᱟᱹᱜᱩᱱ ᱞᱟᱹᱜᱤᱫ ᱜᱮ ᱱᱚᱣᱟ ᱠᱚ ᱛᱚᱞ ᱟᱠᱚᱣᱟ ᱟᱨ ᱥᱟᱨ ᱥᱟᱹᱜᱩᱱ ᱞᱟᱹᱜᱤᱫ ᱱᱚᱣᱟ ᱥᱟᱱᱟᱢ ᱠᱚᱠᱚ ᱠᱟᱹᱢᱤ ᱦᱚᱨᱟᱭᱟ᱾ ᱟᱨ ᱱᱚᱣᱟ ᱫᱚ ᱢᱮᱛᱟᱜ ᱢᱮ ᱵᱷᱟᱜᱟᱨ ᱟᱛᱮ ᱵᱷᱚᱨ ᱠᱟᱣᱟᱜ ᱛᱟᱦᱮᱸ ᱠᱟᱱᱟ᱾ ᱟᱨ ᱢᱤᱢᱤᱫ ᱦᱚᱲ ᱠᱚ ᱚᱠᱟ ᱡᱤᱢᱟᱹᱫᱟᱨᱤ ᱥᱮ ᱚᱠᱟᱴᱟᱜ ᱠᱚ ᱠᱟᱹᱢᱤ ᱠᱮᱫ, ᱚᱱᱟ ᱨᱮᱭᱟᱜ ᱠᱩᱲᱟᱹᱭ ᱜᱮᱠᱚ ᱜᱚᱜ ᱦᱚᱪᱚ ᱟᱠᱟᱱ ᱨᱮᱭᱟᱜ ᱠᱩᱲᱟᱹᱭ ᱫᱚ ᱱᱚᱜᱼᱚᱭ ᱢᱮᱛᱟᱜ ᱢᱮ ᱚᱱᱟ ᱵᱮᱵᱚᱦᱟᱨᱚᱜ ᱛᱮᱜᱮ ᱢᱮᱱᱟᱜᱼᱟ᱾ ᱭᱟᱱᱤ ᱠᱤ ᱵᱷᱩᱪᱩᱝ ᱨᱟᱡᱟ ᱫᱚ ᱜᱩᱪᱩᱨᱤ ᱟᱨ ᱠᱳᱢᱯᱟᱱᱤ ᱫᱚ ᱥᱟᱥᱟᱝ ᱠᱩᱴᱨᱟᱹᱭ ᱵᱷᱚᱨ ᱦᱚᱪᱚ ᱟᱠᱟᱫ᱾ ᱚᱱᱟ ᱞᱮᱠᱟᱛᱮ ᱱᱚᱣᱟ ᱞᱮᱠᱟ ᱠᱟᱹᱢᱤ ᱦᱚᱨᱟ ᱵᱮᱵᱚᱦᱟᱨᱚᱜ ᱠᱟᱱᱟ᱾ ᱡᱟᱭᱦᱳᱠ, ᱯᱟᱥᱮᱡ ᱱᱚᱣᱟ ᱨᱮ ᱡᱟᱹᱨᱩᱲ ᱱᱟᱣᱟᱱᱟᱜ ᱫᱚ ᱪᱮᱪᱮᱫ ᱟᱵᱚ ᱨᱮ ᱛᱟᱦᱮᱸ ᱠᱟᱱᱟ᱾ ᱟᱫᱚ ᱢᱟ ᱧᱮᱞ ᱠᱮᱫ ᱯᱮ, ᱟᱸᱡᱚᱢ ᱠᱮᱫ ᱤᱭᱟᱹᱛᱮ ᱟᱞᱮ ᱥᱮᱫ ᱠᱷᱚᱡ ᱦᱚᱸ ᱟᱨᱦᱚᱸ ᱥᱟᱭ ᱥᱟᱭ ᱡᱚᱦᱟᱨ ᱮᱢᱟ ᱯᱮ ᱛᱩᱞᱩᱡ ᱱᱟᱥᱮᱭᱟᱜ ᱟᱯᱮ ᱴᱷᱮᱡ ᱟᱹᱨᱡᱤ ᱢᱮᱱᱟᱜᱼᱟ᱾ ᱟᱨ ᱱᱚᱣᱟ ᱟᱹᱨᱡᱤ ᱱᱚᱣᱟ ᱠᱟᱱᱟ, ᱟᱞᱮᱭᱟᱜ ᱪᱮᱱᱮᱞ ᱥᱟᱵᱥᱠᱨᱟᱭᱤᱵ ᱟᱨ ᱞᱟᱭᱤᱠ ᱟᱨ ᱥᱮᱭᱟᱨ ᱟᱞᱚᱯᱮ ᱦᱤᱲᱤᱧ ᱛᱟᱵᱚᱱᱟ᱾ ᱟᱨ ᱠᱚᱢᱮᱱᱴ ᱨᱮ ᱢᱚᱱ ᱚᱱᱛᱚᱨ ᱨᱮᱭᱟᱜ ᱠᱟᱛᱷᱟ ᱯᱟᱪᱷᱮᱲ ᱛᱮ ᱵᱟᱰᱟᱭ ᱦᱚᱪᱚᱭ ᱛᱟᱵᱚᱱ ᱯᱮ᱾ ᱟᱭᱢᱟ ᱡᱚᱦᱟᱨ ᱡᱚᱛᱚ ᱠᱚᱜᱮ᱾